ᱦᱮᱞᱳ ᱜᱟᱛᱮ ᱠᱚ, ᱱᱚᱜᱼᱚᱭ ᱟᱹᱞᱤᱧ ᱞᱤᱧ ᱥᱮᱴᱮᱨ ᱠᱟᱫᱟ᱾ ᱱᱚᱣᱟ ᱫᱚ ᱦᱩᱭᱩᱜ ᱠᱟᱱᱟ ᱵᱚᱞᱚᱨᱟᱢᱯᱩᱨ᱾ ᱟᱨ ᱵᱚᱞᱚᱨᱟᱢᱯᱩᱨ ᱨᱮ ᱛᱮᱦᱮᱧ ᱦᱩᱭᱩᱜ ᱠᱟᱱᱟ ᱨᱚᱛᱷ ᱡᱟᱛᱨᱟ᱾ ᱟᱨ ᱟᱹᱞᱤᱧ ᱞᱤᱧ ᱦᱤᱡᱩᱜ ᱠᱟᱱᱟ ᱱᱚᱜᱼᱚᱭ ᱨᱚᱛᱷ ᱡᱟᱛᱨᱟ ᱧᱮᱞ᱾ ᱞᱟᱹᱭ ᱫᱟᱞᱤᱧ ᱛᱮᱦᱮᱧ ᱫᱚ ᱨᱚᱛᱷ ᱧᱮᱞ ᱧᱮᱞ ᱛᱮᱞᱤᱧ ᱪᱟᱞᱟᱜᱼᱟ᱾ ᱦᱮᱸ, ᱟᱨ ᱱᱩᱠᱩ ᱱᱩᱱᱟᱹᱜ ᱦᱚᱲ ᱯᱮ ᱧᱮᱞᱮᱫ ᱠᱚᱣᱟ, ᱱᱩᱠᱩ ᱱᱩᱱᱟᱹᱜ ᱠᱚ ᱪᱟᱞᱟᱜ ᱠᱟᱱᱟ ᱠᱚ, ᱦᱤᱡᱩᱜ ᱠᱟᱱᱟ ᱠᱚ, ᱦᱮᱸ ᱥᱮ? ᱱᱩᱠᱩ ᱫᱚ ᱨᱚᱛᱷ ᱧᱮᱞ ᱞᱟᱹᱜᱤᱫ ᱠᱚ ᱦᱤᱡᱩᱜ ᱠᱟᱱᱟ᱾ ᱟᱨ ᱦᱟᱱᱮ ᱦᱟᱸᱰᱮ ᱞᱟᱦᱟ ᱨᱮ ᱦᱟᱸᱜ ᱨᱚᱛᱷ ᱠᱚ ᱟᱹᱜᱩ ᱠᱟᱫᱟ, ᱱᱚᱸᱰᱮ ᱠᱷᱚᱱᱟᱜ ᱜᱮ ᱧᱮᱞᱚᱜ ᱠᱟᱱᱟ, ᱚᱱᱮ ᱚᱱᱟ ᱞᱟᱦᱟ ᱥᱮᱫ ᱨᱮ᱾ ᱟᱫᱚ ᱟᱹᱞᱤᱧ ᱱᱚᱜᱼᱚᱭ ᱞᱤᱧ ᱛᱟᱲᱟᱢ ᱠᱟᱫᱟ, ᱵᱟᱥ ᱥᱴᱮᱱᱰ ᱠᱷᱚᱱᱟᱜ ᱞᱤᱧ ᱛᱟᱲᱟᱢ ᱠᱟᱫᱟ᱾ ᱱᱚᱣᱟ ᱫᱚ ᱯᱩᱨᱟᱹ ᱮᱠᱵᱟᱨᱮ ᱱᱚᱜᱼᱚᱭ ᱥᱚᱱᱩ ᱰᱨᱮᱥᱮᱥ ᱱᱚᱜᱼᱚ ᱱᱚᱸᱰᱮ, ᱥᱚᱱᱩ ᱰᱨᱮᱥᱮᱥ ᱥᱩᱨ ᱨᱮ ᱢᱮᱱᱟᱜ ᱞᱤᱧᱟ᱾ ᱱᱚᱜᱼᱚᱭ ᱞᱤᱧ ᱛᱟᱲᱟᱢ ᱠᱟᱫᱟ ᱱᱤᱛᱚᱜ ᱫᱚ᱾ ᱟᱨ ᱦᱟᱱᱛᱮ ᱦᱚᱲ ᱯᱮ ᱧᱮᱞ ᱫᱟᱲᱮᱭᱟᱠᱚ ᱠᱟᱱᱟ, ᱟᱹᱰᱤ ᱨᱟᱹᱜᱤ ᱠᱚ ᱦᱚᱲ ᱠᱟᱱᱟ᱾ ᱱᱚᱣᱟ ᱫᱷᱟᱨᱮ ᱫᱚ ᱪᱮᱫ ᱠᱟᱱᱟ ᱵᱟᱹᱧ ᱵᱟᱲᱟᱭᱟ᱾ ᱟᱨ ᱱᱚᱛᱮ ᱦᱚᱭᱛᱳ ᱢᱮᱨᱮᱡᱽ ᱦᱚᱞ ᱠᱚ ᱢᱮᱱᱟᱜᱼᱟ ᱢᱚᱱᱮ ᱦᱚᱭ᱾ ᱟᱹᱞᱤᱧ ᱫᱚ ᱛᱮᱦᱮᱧ ᱜᱮ ᱯᱳᱭᱞᱳ ᱱᱚᱛᱮ, ᱟᱫᱚ ᱚᱱᱟ ᱦᱚᱛᱮᱡ ᱛᱮ ᱵᱟᱹᱞᱤᱧ ᱵᱟᱲᱟᱭᱟ ᱱᱚᱸᱰᱮᱱᱟᱜ ᱫᱚ ᱪᱮᱫ ᱦᱚᱸ᱾ ᱟᱫᱚ ᱱᱚᱜᱼᱚᱭ ᱱᱚᱛᱮ ᱞᱤᱧ ᱛᱟᱲᱟᱢ ᱠᱟᱫᱟᱞᱤᱧ ᱨᱚᱛᱷ ᱧᱮᱞ, ᱞᱟᱹᱭ ᱫᱟᱞᱤᱧ ᱨᱚᱛᱷ ᱧᱮᱞ ᱧᱮᱞ ᱛᱮᱞᱤᱧ ᱪᱟᱞᱟᱜᱼᱟ᱾ ᱟᱨ ᱱᱚᱣᱟ ᱨᱟᱥᱛᱟ ᱫᱚ ᱮᱠᱵᱟᱨ ᱦᱟᱱᱟ ᱠᱚᱞᱮᱡᱽ ᱥᱩᱨ ᱨᱮ, ᱚᱱᱛᱮ ᱨᱮ ᱦᱟᱭ ᱨᱳᱰ ᱨᱮ ᱨᱟᱠᱟᱵ ᱠᱟᱱᱟ, ᱡᱟᱦᱟᱸ ᱢᱮᱱ ᱨᱟᱥᱛᱟ ᱵᱟᱭᱯᱟᱥ, ᱚᱸᱰᱮ ᱞᱤᱧ ᱨᱟᱠᱟᱵᱚᱜᱼᱟ᱾ ᱟᱫᱚ ᱱᱩᱠᱩ ᱯᱮ ᱧᱮᱞᱮᱫ ᱠᱚᱣᱟ, ᱱᱩᱠᱩ ᱫᱚ ᱡᱷᱚᱛᱚ ᱨᱚᱛᱷ ᱧᱮᱞ ᱠᱟᱛᱮ ᱠᱚ ᱨᱩᱣᱟᱹᱲ ᱠᱟᱱᱟ᱾ ᱟᱹᱞᱤᱧ ᱫᱚ ᱟᱹᱣᱨᱤ ᱞᱤᱧ ᱧᱮᱞᱟ, ᱱᱚᱜᱼᱚᱭ ᱞᱤᱧ ᱪᱟᱞᱟᱜ ᱠᱟᱱᱟ ᱛᱚ, ᱦᱮᱸ ᱥᱮ᱾ ᱟᱹᱞᱤᱧ ᱥᱟᱶᱛᱮ ᱟᱯᱮ ᱦᱚᱸ ᱧᱮᱞ ᱯᱮ᱾ ᱟᱨ ᱦᱚᱲ ᱠᱚᱦᱚᱸ ᱠᱚ ᱦᱤᱡᱩᱜ ᱠᱟᱱ ᱜᱮᱭᱟ᱾ ᱟᱨ ᱜᱟᱹᱰᱤ ᱠᱚᱫᱚ ᱵᱟᱠᱚ ᱠᱷᱟᱹᱲ ᱦᱚᱪᱚᱣᱟᱜ ᱠᱟᱱᱟ ᱱᱚᱛᱮ ᱫᱚ᱾ ᱟᱨ ᱱᱚᱜᱼᱚᱭ ᱟᱹᱞᱤᱧ ᱥᱩᱨ ᱨᱮ ᱦᱚᱸᱜᱼᱚ ᱱᱚᱣᱟᱴᱟᱜ ᱫᱚᱠᱟᱱ ᱢᱮᱱᱟᱜᱼᱟ, ᱵᱟᱹᱞᱤᱧ ᱵᱟᱲᱟᱭᱟ᱾ ᱟᱨ ᱱᱚᱣᱟ ᱫᱚ ᱪᱮᱫ ᱡᱟᱭᱜᱟ ᱠᱚ ᱞᱟᱹᱭᱟ, ᱚᱱᱟ ᱦᱚᱸ ᱵᱟᱹᱞᱤᱧ ᱵᱟᱲᱟᱭᱟ᱾ ᱢᱟᱱᱮ ᱡᱟᱭᱜᱟ ᱵᱚᱞᱛᱮ, ᱢᱟᱱᱮ ᱵᱚᱞᱚᱨᱟᱢᱯᱩᱨ ᱨᱮᱱᱟᱜ ᱚᱠᱟ ᱴᱷᱮᱱ ᱡᱟᱭᱜᱟ ᱠᱟᱱᱟ, ᱵᱟᱲᱟᱭᱟᱞᱤᱧ ᱵᱚᱞᱚᱨᱟᱢᱯᱩᱨ, ᱦᱟᱱᱟ ᱱᱚᱣᱟ ᱢᱳᱲ ᱠᱚ ᱛᱟᱦᱮᱱᱟ ᱛᱚ, ᱴᱷᱤᱠ ᱟᱪᱷᱮ᱾ ᱟᱫᱚ ᱦᱚᱸᱜᱼᱚᱭ ᱱᱩᱠᱩ ᱱᱚᱸᱰᱮ ᱠᱷᱚᱱᱟᱜ ᱚᱱᱛᱮ ᱠᱷᱚᱱᱟᱜ ᱵᱷᱤᱲ ᱠᱟᱫᱟ ᱠᱚ᱾ ᱫᱟᱜ ᱫᱚ ᱱᱤᱛᱚᱜ ᱫᱚ ᱵᱟᱝ ᱡᱚᱨᱚᱜ ᱠᱟᱱᱟ, ᱥᱮᱛᱟᱜ ᱵᱟᱝᱢᱟ ᱡᱚᱨᱚᱜ ᱠᱟᱱ ᱛᱟᱦᱮᱱᱟ᱾ ᱠᱤᱪᱷᱩ ᱜᱟᱱ ᱜᱟᱛᱮ ᱥᱟᱞᱟᱜ ᱜᱚᱞᱯᱚ ᱦᱩᱭ ᱞᱮᱱᱟ ᱡᱮ ᱵᱚᱞᱚᱨᱟᱢᱯᱩᱨ ᱥᱮᱫ ᱥᱮᱛᱟᱜ ᱵᱮᱲᱟ ᱫᱚ ᱫᱟᱜ ᱡᱚᱨᱚᱜ ᱠᱟᱱᱟ ᱛᱮᱦᱮᱧ ᱟᱨᱠᱤ, ᱨᱚᱛᱷ ᱦᱤᱞᱳᱜ, ᱢᱟᱱᱮ ᱛᱮᱦᱮᱧ ᱫᱚ ᱨᱚᱛᱷ ᱠᱟᱱᱟ ᱛᱚ, 2025 ᱥᱟᱞ ᱨᱮᱱᱟᱜ ᱛᱮᱦᱮᱧ ᱦᱩᱭᱩᱜ ᱠᱟᱱᱟ ᱨᱚᱛᱷ᱾ ᱟᱨ ᱚᱱᱟ ᱨᱚᱛᱷ ᱨᱮ ᱱᱚᱜᱼᱚᱭ ᱞᱤᱧ ᱛᱟᱲᱟᱢ ᱠᱟᱫᱟᱞᱤᱧ, ᱟᱨᱦᱚᱸ ᱟᱭᱢᱟ ᱦᱚᱲ ᱦᱚᱸᱠᱚ ᱛᱟᱲᱟᱢ ᱠᱟᱫᱟ ᱟᱹᱞᱤᱧ ᱥᱟᱶ ᱥᱟᱶᱛᱮ᱾ ᱟᱨ ᱱᱚᱛᱮ ᱟᱹᱞᱤᱧ, ᱱᱚᱛᱮ, ᱦᱚᱸ, ᱟᱨ ᱱᱚᱜᱼᱚ ᱱᱚᱣᱟ ᱫᱷᱟᱨᱮ ᱟᱹᱞᱤᱧ ᱞᱤᱧ ᱛᱟᱲᱟᱢ ᱠᱟᱫᱟ᱾ ᱛᱚ ᱱᱩᱠᱩ ᱯᱮ ᱧᱮᱞᱮᱫ ᱠᱚᱣᱟ, ᱟᱹᱰᱤ ᱨᱟᱹᱜᱤ, ᱟᱹᱰᱤ ᱨᱟᱹᱜᱤ ᱠᱚ ᱛᱟᱲᱟᱢ ᱮᱫᱟ᱾ ᱱᱚᱜᱼᱚᱭ ᱯᱟᱧᱡᱟᱵᱽ ᱵᱮᱝᱠ ᱨᱮᱱᱟᱜ ATM, Punjab bank ᱨᱮᱱᱟᱜ ᱥᱟᱠᱷᱟ, ᱵᱚᱞᱚᱨᱟᱢᱯᱩᱨ ᱥᱟᱠᱷᱟ, ᱱᱚᱣᱟ ᱞᱤᱧ ᱛᱟᱵ ᱮᱫᱟ᱾ ᱦᱳᱭ, ᱟᱫᱚ ᱛᱟᱲᱟᱢ ᱛᱚ, ᱟᱹᱞᱤᱧᱟᱜ ᱛᱟᱲᱟᱢ ᱠᱟᱹᱴᱤᱡ ᱟᱥᱛᱮ ᱟᱥᱛᱮ ᱜᱮ, ᱟᱥᱛᱮ ᱫᱚ ᱵᱟᱝ, ᱟᱨ ᱡᱮᱞᱮᱧ ᱡᱮᱞᱮᱧ ᱦᱚᱲ ᱠᱟᱱᱟᱞᱤᱧ, ᱡᱮᱞᱮᱧ ᱡᱮᱞᱮᱧ ᱜᱮᱞᱤᱧ ᱛᱟᱲᱟᱢ ᱠᱟᱫᱟ᱾ ᱟᱨ ᱯᱮᱲᱟ ᱠᱚᱠᱚ ᱪᱟᱞᱟᱜ ᱠᱟᱱᱟ ᱱᱚᱜᱼᱚᱭ ᱮᱠᱟᱞᱛᱮ ᱨᱚᱛ ᱧᱮᱞ ᱥᱟᱶ ᱥᱟᱶᱛᱮ ᱟᱫᱚ ᱦᱟᱱᱛᱮ ᱯᱟᱛᱟ ᱧᱮᱞ ᱦᱚᱸᱠᱚ ᱯᱟᱨᱚᱢᱚᱜᱼᱟ᱾ ᱟᱨ ᱟᱹᱞᱤᱧ ᱢᱟᱞᱤᱧ ᱪᱟᱞᱟᱜ ᱠᱟᱱ ᱜᱮ᱾ ᱱᱚᱜᱼᱚᱭ ᱱᱟᱣᱟ ᱱᱟᱣᱟ ᱚᱲᱟᱜ ᱠᱚᱨᱮᱱᱟᱜ ᱰᱤᱡᱟᱭᱤᱱ ᱠᱚ ᱪᱮᱫ ᱞᱮᱠᱟ ᱧᱮᱞᱚᱜ ᱠᱟᱱᱟ᱾ ᱦᱮᱸ, ᱱᱚᱣᱟ ᱫᱚ ᱟᱹᱰᱤ ᱢᱟᱨᱮ ᱚᱲᱟᱜ ᱨᱮᱱᱟᱜ ᱰᱤᱡᱟᱭᱤᱱ ᱞᱮᱠᱟ ᱧᱮᱞᱚᱜ ᱠᱟᱱᱟ᱾ ᱟᱨ ᱦᱳᱭ, ᱟᱨ ᱱᱚᱣᱟ ᱦᱚᱸ ᱟᱹᱰᱤ ᱟᱹᱰᱤ ᱢᱟᱨᱮ ᱚᱲᱟᱜ ᱠᱟᱱ ᱜᱮᱭᱟ᱾ ᱚᱱᱮ ᱤᱭᱟᱹ ᱠᱚ, ᱠᱟᱞᱟᱨ ᱫᱚ ᱵᱟᱠᱚ ᱠᱟᱞᱟᱨ ᱠᱟᱫᱟ, ᱚᱱᱮ ᱜᱷᱟᱥ ᱠᱚ ᱤᱭᱟᱹ ᱠᱚ ᱚᱢᱚᱱ ᱠᱟᱱᱟ ᱥᱮ, ᱱᱚᱝᱠᱟᱱᱟᱜ ᱰᱤᱡᱟᱭᱤᱱ ᱫᱚ ᱵᱟᱹᱱᱩᱜᱼᱟ ᱟᱨᱠᱤ᱾ ᱱᱚᱣᱟ ᱫᱚ ᱰᱷᱟᱞᱟᱭ ᱨᱮᱱᱟᱜ ᱫᱚ ᱵᱟᱝ ᱠᱟᱱᱟ, ᱰᱷᱟᱞᱟᱭ ᱧᱮᱞ ᱢᱮ, ᱥᱩᱫᱷᱩ ᱤᱴᱟᱹ ᱛᱮᱜᱮ ᱠᱚ ᱜᱳᱞ ᱟᱠᱟᱫ ᱫᱚ᱾ ᱦᱮᱸ, ᱱᱚᱜᱼᱚ ᱱᱚᱣᱟ ᱠᱚᱫᱚ ᱢᱮᱲᱦᱮᱫ ᱞᱮᱠᱟ ᱧᱮᱞᱚᱜ ᱠᱟᱱᱟ ᱥᱮ ᱫᱷᱤᱨᱤ ᱠᱟᱱᱟ? ᱱᱚᱜᱼᱚ ᱱᱚᱣᱟ ᱠᱷᱩᱱᱴᱤ ᱠᱚ, ᱦᱮᱸ, ᱠᱷᱩᱱᱴᱤ ᱵᱟᱝ ᱭᱟ, ᱠᱷᱩᱱᱴᱤ ᱞᱮᱠᱟ ᱜᱮᱛᱚ, ᱠᱷᱩᱱᱴᱤ ᱞᱮᱠᱟ ᱜᱮ ᱧᱮᱞᱚᱜ ᱠᱟᱱᱟ᱾ ᱟᱨ ᱱᱚᱣᱟ ᱫᱷᱟᱨᱮ ᱦᱚᱸ ᱱᱚᱜᱼᱚ ᱱᱚᱣᱟᱴᱟᱜ ᱚᱲᱟᱜ ᱦᱚᱸ ᱟᱹᱰᱤ ᱢᱟᱨᱮ ᱜᱮᱭᱟ ᱦᱚᱭᱛᱳ, ᱢᱟᱱᱮ ᱰᱤᱡᱟᱭᱤᱱ ᱧᱮᱞᱛᱮ ᱵᱩᱡᱩᱜᱚᱜ ᱠᱟᱱᱟ ᱡᱮᱦᱮᱛᱩ ᱨᱟᱹᱯᱩᱫ ᱟᱠᱟᱱᱟ, ᱛᱚᱵᱮ ᱵᱷᱤᱛᱨᱤ ᱨᱮ ᱦᱚᱲ ᱠᱚᱫᱚ ᱢᱮᱱᱟᱜ ᱠᱚᱜᱮᱭᱟ, ᱛᱟᱦᱮᱱ ᱜᱮᱭᱟ ᱠᱚ᱾ ᱦᱮᱸ, ᱱᱚᱜᱼᱚ ᱱᱚᱣᱟᱴᱟᱜ ᱦᱚᱸ, ᱱᱚᱜᱼᱚ ᱱᱚᱛᱮ ᱨᱮ ᱧᱮᱞᱚᱜ ᱠᱟᱱᱟ, ᱱᱚᱣᱟ ᱫᱷᱟᱨᱮ ᱦᱚᱸ, ᱦᱳᱭ᱾ ᱟᱨ ᱱᱩᱠᱩ ᱵᱚᱭᱦᱟ ᱛᱟᱠᱚ, ᱱᱩᱠᱩ ᱠᱚ ᱨᱩᱣᱟᱹᱲ ᱦᱤᱡᱩᱜ ᱠᱟᱱᱟ ᱨᱚᱛ ᱧᱮᱞ ᱠᱷᱚᱱᱟᱜ᱾ ᱟᱨ ᱱᱚᱜᱼᱚᱭ ᱟᱹᱞᱤᱧ ᱦᱚᱸᱞᱤᱧ ᱛᱟᱲᱟᱢ ᱠᱟᱫᱟ, ᱟᱹᱰᱤ ᱡᱳᱨ ᱜᱮᱞᱤᱧ ᱛᱟᱲᱟᱢ ᱠᱟᱫᱟ᱾ ᱦᱟᱱᱮ ᱦᱟᱸᱰᱮ ᱠᱷᱚᱱᱟᱜ ᱨᱚᱛ ᱧᱮᱞᱚᱜ ᱠᱟᱱᱟ, ᱦᱮᱸ, ᱟᱨ ᱠᱟᱹᱴᱤᱡ ᱥᱩᱨ ᱠᱟᱛᱮ ᱞᱤᱧ ᱫᱮᱠᱷᱟᱣ ᱟᱯᱮ ᱠᱟᱱᱟ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱵᱚᱞᱚᱨᱟᱢᱯᱩᱨ ᱛᱷᱟᱱᱟ᱾ ᱟᱫᱚ ᱚᱠᱟ ᱴᱷᱮᱱ ᱪᱚᱝ ᱠᱟᱱᱟ, ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ, ᱱᱚᱣᱟ ᱫᱷᱟᱨᱮ ᱠᱟᱱᱟ ᱥᱮ ᱱᱚᱣᱟ ᱫᱷᱟᱨᱮ ᱠᱟᱱᱟ, ᱠᱤᱱᱛᱩ ᱵᱟᱠᱚ ᱧᱮᱞᱚᱜ ᱠᱟᱱᱟ᱾ ᱚ ᱦᱚᱸ, ᱵᱟᱠᱚ ᱧᱮᱞᱚᱜ ᱠᱟᱱᱟ ᱫᱚ ᱵᱟᱝ, ᱦᱟᱱᱮ ᱦᱟᱸᱰᱮ, ᱦᱟᱸᱰᱮ ᱞᱟᱦᱟ ᱨᱮ᱾ ᱚᱸᱰᱮ, ᱱᱚᱣᱟ ᱫᱚ ᱦᱩᱭᱩᱜ ᱠᱟᱱᱟ ᱵᱚᱞᱚᱨᱟᱢᱯᱩᱨ ᱛᱷᱟᱱᱟ᱾ ᱴᱷᱤᱠ ᱜᱮᱭᱟ, ᱟᱨ ᱦᱟᱱᱛᱮ ᱨᱮ ᱪᱟᱞᱟᱣ ᱠᱟᱛᱮ ᱫᱮᱠᱷᱟᱣ ᱦᱩᱭᱩᱜᱼᱟ, ᱦᱮᱸ ᱥᱮ᱾ ᱚᱱᱛᱮ ᱜᱟᱹᱰᱤ ᱠᱚ ᱵᱟᱠᱚ ᱛᱟᱵ ᱦᱚᱪᱚᱜ ᱠᱟᱱᱟ, ᱱᱚᱛᱮ ᱵᱟᱭᱯᱟᱥ ᱨᱟᱥᱛᱟ ᱢᱮᱱᱟᱜᱼᱟ ᱚᱱᱛᱮ, ᱱᱚᱝᱠᱟᱛᱮ ᱡᱟᱛᱮ ᱠᱚᱨᱮ ᱚᱱᱛᱮ ᱜᱟᱹᱰᱤ ᱜᱷᱚᱲᱟ ᱨᱮᱱᱟᱜ ᱵᱷᱤᱲ ᱠᱚ ᱟᱞᱚ ᱞᱟᱜᱟᱜ ᱢᱟ, ᱚᱱᱟ ᱠᱷᱟᱹᱛᱤᱨ ᱛᱮ ᱦᱚᱲ ᱠᱚ ᱟᱨᱠᱤ ᱦᱟᱱᱛᱮ ᱠᱚ ᱟᱹᱪᱩᱨ ᱠᱟᱠᱚ ᱠᱟᱱᱟ᱾ ᱟᱨ ᱱᱚᱜᱼᱚ ᱱᱚᱛᱮ ᱦᱟᱱᱮ ᱨᱚᱛ ᱯᱮ ᱧᱟᱢ ᱮᱫᱟ, ᱥᱮᱴᱮᱨ ᱜᱚᱫ ᱟᱠᱟᱱᱟ᱾ ᱮᱸᱰᱮ ᱦᱟᱹᱨᱤᱡ ᱜᱮᱠᱚ ᱟᱹᱜᱩᱭᱟ, ᱵᱟᱝ ᱫᱚᱠᱚ ᱤᱫᱤ ᱨᱩᱣᱟᱹᱲᱮᱫ, ᱢᱚᱱᱮ ᱦᱚᱭ ᱤᱫᱤ ᱨᱩᱣᱟᱹᱲ ᱫᱟᱠᱚ ᱵᱟᱝ? ᱟᱪᱪᱷᱟ, ᱟᱪᱪᱷᱟ, ᱟᱪᱪᱷᱟ᱾ ᱛᱚ ᱱᱚᱜᱼᱚᱭ, ᱦᱳᱭ, ᱟᱫᱚ ᱚᱱᱟ ᱤᱫᱤ ᱨᱩᱣᱟᱹᱲ ᱫᱟᱠᱚ᱾ ᱟᱫᱚ ᱦᱚᱭᱛᱳ ᱱᱤᱛᱚᱜ ᱫᱚ ᱱᱚᱛᱮ ᱨᱮᱱ ᱦᱚᱲ ᱫᱚᱠᱚ ᱫᱟᱹᱲ ᱪᱟᱵᱟ ᱠᱮᱜᱼᱟ ᱥᱮ ᱪᱮᱫ, ᱠᱤᱱᱛᱩ ᱦᱟᱱᱛᱮ ᱨᱮ ᱦᱚᱲ ᱫᱚ ᱢᱮᱱᱟᱜ ᱠᱚᱣᱟ᱾ ᱟᱫᱚ ᱯᱮᱭᱟ ᱛᱟᱦᱮᱱᱟ, ᱱᱮᱥ ᱛᱤᱱᱟᱹᱜ ᱢᱮᱱᱟᱜᱼᱟ ᱵᱟᱹᱧ ᱵᱟᱲᱟᱭᱟ, ᱫᱤᱱ ᱠᱟᱞᱚᱢ ᱛᱟᱦᱮᱸ ᱞᱮᱱᱟ ᱯᱮᱭᱟ᱾ ᱟᱨ ᱫᱤᱱ ᱠᱟᱞᱚᱢ ᱫᱚ ᱫᱟᱜ ᱞᱮᱫᱟᱭ ᱟᱹᱰᱤ ᱡᱳᱨ, ᱟᱨ ᱱᱚᱜᱼᱚ ᱱᱚᱣᱟᱴᱟᱜ ᱥᱚᱲᱚᱠ, ᱱᱚᱣᱟ ᱥᱚᱲᱚᱠ ᱪᱤᱠᱟᱹᱲ ᱵᱟᱝ ᱛᱟᱦᱮᱸ ᱞᱮᱱᱟ, ᱟᱹᱰᱤ ᱵᱟᱹᱲᱤᱡ ᱜᱮ ᱛᱟᱦᱮᱸ ᱞᱮᱱᱟ᱾ ᱟᱨ ᱱᱮᱥ ᱫᱚ ᱟᱹᱰᱤ ᱪᱤᱠᱟᱹᱲ ᱠᱟᱫᱟ ᱠᱚ ᱱᱚᱣᱟᱴᱟᱜ ᱨᱟᱥᱛᱟ, ᱵᱟᱠᱷᱟᱱ ᱱᱩᱱᱟᱹᱜ ᱪᱮᱦᱨᱟ ᱪᱤᱠᱟᱹᱲ ᱨᱟᱥᱛᱟ ᱵᱟᱝ ᱛᱟᱦᱮᱸ ᱞᱮᱱᱟ᱾ ᱟᱨ ᱱᱚᱜᱼᱚ ᱱᱚᱸᱰᱮ ᱦᱟᱹᱨᱤᱡ, ᱚᱸᱰᱮ ᱠᱷᱚᱱᱟᱜ ᱦᱚᱲ ᱯᱮ ᱧᱮᱞᱮᱫ ᱠᱚᱣᱟ, ᱟᱹᱰᱤ ᱡᱟᱹᱥᱛᱤ ᱦᱚᱲ᱾ ᱟᱨ ᱨᱚᱛᱷ ᱢᱮᱞᱟ, ᱟᱪᱪᱷᱟ, ᱱᱚᱸᱰᱮ ᱠᱷᱚᱱᱟᱜ ᱵᱟᱝ ᱫᱚ ᱨᱟᱱᱤᱵᱟᱸᱫᱷ ᱨᱮᱫᱚ ᱟᱹᱰᱤ ᱵᱷᱟᱜᱮ ᱞᱟᱜᱟᱜᱼᱟ, ᱦᱮᱸ ᱥᱮ ᱵᱟᱝ? ᱦᱮᱸ, ᱞᱟᱜᱟᱜ ᱜᱮᱭᱟ᱾ ᱨᱟᱱᱤᱵᱟᱸᱫᱷ ᱨᱮᱧ ᱧᱮᱞ ᱠᱟᱜ ᱠᱚᱣᱟ, ᱨᱟᱱᱤᱵᱟᱸᱫᱷ ᱨᱮ ᱤᱧ ᱦᱚᱸ ᱵᱟᱹᱧ ᱪᱟᱞᱟᱣ ᱠᱟᱱᱟ᱾ ᱨᱟᱱᱤᱵᱟᱸᱫᱷ ᱨᱮ ᱨᱚᱛᱷ ᱤᱧ ᱧᱮᱞ ᱞᱮᱫᱟ ᱟᱹᱰᱤ ᱠᱟᱹᱴᱤᱡ ᱨᱮ᱾ ᱟᱨ ᱱᱚᱸᱰᱮ ᱜᱮ ᱟᱫᱚ ᱨᱚᱛᱷ ᱧᱮᱞ ᱫᱚ, ᱵᱟᱠᱷᱟᱱ ᱫᱚ ᱵᱟᱹᱧ ᱪᱟᱞᱟᱣ ᱵᱟᱲᱟ ᱟᱠᱟᱱᱟ ᱪᱟᱞᱟᱣ ᱦᱚᱸ᱾ ᱟᱫᱚ ᱛᱮᱦᱮᱧ ᱦᱚᱸ ᱱᱚᱛᱮ ᱟᱢᱨᱩ ᱦᱟᱥᱟ ᱨᱮ ᱯᱨᱳᱜᱨᱟᱢ ᱛᱟᱦᱮᱸ ᱞᱮᱱᱛᱮ ᱟᱹᱞᱤᱧ ᱟᱫᱚ ᱱᱚᱸᱰᱮ ᱞᱤᱧ ᱟᱬᱜᱚᱭᱮᱱᱟ ᱛᱚ, ᱟᱫᱚ ᱠᱚ ᱞᱟᱹᱭᱫᱟ ᱨᱚᱛᱷ ᱦᱩᱭᱩᱜ ᱠᱟᱱᱟ, ᱚᱱᱟ ᱦᱚᱛᱮᱡ ᱛᱮ ᱱᱚᱝᱠᱟ ᱛᱮᱞᱤᱧ ᱥᱚᱡᱷᱮ ᱠᱮᱫᱟ᱾ ᱦᱮᱸ, ᱡᱮᱦᱮᱛᱩ ᱟᱨ ᱟᱢᱨᱩ ᱦᱟᱥᱟ ᱥᱩᱨ ᱜᱮᱭᱟ ᱱᱚᱸᱰᱮ ᱠᱷᱚᱱᱟᱜ᱾ ᱟᱨ ᱱᱩᱠᱩ ᱦᱚᱲ ᱠᱚ ᱵᱷᱤᱲ ᱠᱟᱜ ᱠᱷᱟᱱ ᱵᱤᱱ ᱧᱮᱞᱮᱫ ᱠᱚᱣᱟ, ᱟᱹᱰᱤ ᱪᱮᱦᱨᱟ᱾ ᱟᱨ ᱢᱟᱱ ᱫᱤᱥᱚᱢ ᱠᱚᱲᱟᱭ ᱞᱟᱹᱭᱫᱟ, ᱜᱤᱫᱟᱹᱨ ᱠᱚᱦᱚᱸ ᱵᱟᱹᱱᱩᱜ ᱠᱚ ᱛᱟᱹᱞᱤᱧᱟ, ᱵᱟᱠᱷᱟᱱ ᱵᱮᱞᱩᱱᱮ ᱦᱟᱛᱟᱣ ᱠᱮᱭᱟ᱾ ᱦᱳᱭ᱾ ᱟᱨ ᱱᱚᱜᱼᱚ ᱱᱚᱛᱮ ᱩᱱᱟᱹᱜ ᱦᱚᱲ, ᱟᱨ ᱱᱚᱜᱼᱚᱭ ᱯᱮ ᱧᱮᱞ ᱮᱫᱟ, ᱱᱚᱜᱼᱚᱭ ᱱᱩᱠᱩ ᱦᱚᱲ ᱠᱚ ᱵᱷᱤᱲ ᱠᱟᱫᱟ ᱱᱚᱜᱼᱚᱭ ᱱᱚᱣᱟ ᱠᱚᱨᱮ᱾ ᱟᱹᱞᱤᱧ ᱫᱚ ᱱᱤᱛᱚᱜ ᱞᱤᱧ ᱛᱟᱵᱚᱜᱼᱟ ᱦᱟᱱᱟ ᱫᱷᱟᱨᱮ᱾ ᱱᱚᱜᱼᱚᱭ ᱱᱚᱰᱮ ᱦᱟᱹᱨᱤᱡ ᱜᱮ ᱦᱤᱡᱩᱜᱼᱟ ᱵᱚᱪᱷᱚᱨ ᱜᱮ᱾ ᱫᱤᱱ ᱠᱟᱞᱚᱢ ᱦᱚᱸ ᱱᱚᱰᱮ ᱜᱮ ᱦᱮᱡ ᱞᱮᱱᱟ᱾ ᱟᱫᱚ ᱟᱹᱰᱤ ᱡᱳᱨ ᱡᱟᱹᱥᱛᱤ ᱫᱟᱜ ᱛᱟᱦᱮᱸ ᱞᱮᱱᱟ᱾ ᱱᱮᱥ ᱫᱚ ᱨᱟᱥᱛᱟ ᱦᱚᱸ ᱠᱟᱹᱴᱤᱡ ᱠᱚ ᱩᱥᱩᱞ ᱠᱟᱫᱟ᱾ ᱯᱮᱭᱟ ᱜᱟᱹᱰᱤ ᱜᱮ ᱢᱮᱱᱟᱜᱼᱟ ᱵᱟᱝ? ᱟᱪᱪᱷᱟ, ᱛᱮᱦᱮᱧ ᱫᱚ ᱱᱮᱥ ᱫᱚ ᱯᱮᱭᱟ ᱜᱮ ᱢᱮᱱᱟᱜᱼᱟ᱾ ᱱᱚᱜᱼᱚᱭ ᱞᱮ ᱛᱟᱵᱚᱜ ᱞᱟᱹᱜᱤᱫ, ᱛᱤᱱᱟᱹᱜ ᱵᱷᱤᱲ, ᱟᱹᱰᱤ ᱨᱟᱹᱜᱤ ᱵᱷᱤᱲ, ᱟᱹᱰᱤ ᱨᱟᱹᱜᱤ ᱵᱷᱤᱲ᱾ ᱟᱨ ᱱᱚᱛᱮ ᱵᱷᱤᱲ ᱨᱮ ᱟᱹᱞᱤᱧ᱾ ᱟᱨ ᱱᱚᱜᱼᱚᱭ ᱞᱤᱧ ᱛᱟᱵᱚᱜ ᱞᱟᱹᱜᱤᱫ᱾ ᱱᱩᱱᱟᱹᱜ ᱵᱷᱤᱲ ᱨᱮᱦᱚᱸ᱾ ᱩᱱᱠᱩ ᱠᱚ ᱴᱷᱮᱞᱟᱣ ᱫᱟᱠᱚ ᱱᱚᱛᱮ᱾ ᱟᱨ ᱯᱨᱚᱪᱚᱱᱰᱚ ᱵᱷᱤᱲ, ᱯᱨᱚᱪᱚᱱᱰᱚ᱾ ᱛᱤᱸᱜᱩ ᱵᱟᱠᱚ ᱛᱤᱸᱜᱩ ᱦᱚᱪᱚᱜ ᱠᱟᱱᱟ᱾ ᱵᱟᱝ, ᱵᱟᱵᱟ ᱞᱟᱹᱜᱤᱫ ᱛᱮ᱾ ᱪᱚᱞᱚ᱾ ᱵᱷᱤᱲ᱾ ᱦᱟᱱᱟᱴᱟᱜ ᱫᱚᱠᱚ ᱞᱟᱲᱟᱣ ᱠᱟᱫᱟ, ᱱᱚᱣᱟᱴᱟᱜ ᱦᱚᱸ ᱪᱟᱞᱟᱜᱼᱟ᱾ ᱵᱟᱝ, ᱯᱟᱠᱟ ᱨᱮ ᱟᱞᱚᱢ ᱵᱚᱞᱚᱜᱼᱟ, ᱜᱟᱹᱰᱤ ᱠᱚ ᱚᱨᱟ ᱟᱪᱠᱟ ᱜᱮ᱾ ᱵᱟᱵᱟᱨᱮ, ᱵᱟᱵᱟᱨᱮ, ᱟᱹᱰᱤ ᱠᱚᱥᱴᱚ ᱛᱮ ᱵᱷᱤᱲ ᱞᱤᱧ ᱛᱟᱵ ᱟᱠᱟᱱᱟ ᱠᱟᱹᱴᱤᱡ, ᱟᱨ ᱱᱚᱣᱟᱴᱟᱜ ᱞᱤᱧ ᱛᱟᱵ ᱞᱮᱠᱷᱟᱱ ᱜᱮ ᱦᱩᱭᱩᱜᱼᱟ᱾ ᱟᱨ ᱱᱚᱛᱮ ᱞᱟᱦᱟ ᱥᱮᱫ ᱱᱚᱣᱟ ᱵᱷᱤᱲ ᱞᱤᱧ ᱛᱟᱵ ᱠᱟᱫᱟ ᱟᱹᱰᱤ ᱠᱚᱥᱴᱚ ᱛᱮ᱾ ᱱᱚᱣᱟᱴᱟᱜ, ᱪᱚᱞᱚ, ᱪᱚᱞᱚ, ᱪᱚᱞᱚ ᱵᱟᱹᱵᱩ᱾ ᱟᱨ ᱡᱟ ᱵᱷᱤᱲ, ᱥᱟᱦᱮᱫ ᱠᱚ ᱵᱚᱱᱫᱚ ᱪᱟᱵᱟᱜ ᱠᱟᱱᱟ᱾ ᱵᱟᱵᱟᱨᱮ, ᱟᱨ ᱦᱟᱸᱰᱮ ᱛᱟᱨ ᱨᱮ ᱡᱷᱟᱹᱞᱤ ᱠᱟᱱᱟ᱾ ᱮᱠᱴᱩ ᱯᱮᱪᱷᱚᱱᱮ ᱱᱤᱵᱮ, ᱚᱸᱰᱮ ᱡᱷᱟᱹᱞᱤ ᱠᱟᱱ ᱛᱟᱠᱚᱣᱟ ᱪᱮᱛᱟᱱ ᱨᱮ, ᱰᱚᱜᱽ ᱨᱮ᱾ ᱟᱨ ᱱᱚᱜᱼᱚᱭ ᱱᱚᱛᱮ ᱵᱟᱨ ᱦᱚᱲ ᱠᱤᱱ ᱫᱮᱡᱚᱜ ᱠᱟᱱᱟ ᱟᱨᱚ᱾ ᱟᱹᱞᱤᱧ ᱞᱟᱦᱟ ᱥᱮᱫ ᱞᱤᱧ ᱪᱟᱞᱟᱜ ᱞᱟᱹᱜᱤᱫ᱾ ᱵᱟᱵᱟᱨᱮ, ᱵᱟᱵᱟᱨᱮ, ᱚᱱᱟ ᱛᱟᱨ ᱠᱚ ᱢᱮᱱᱟᱜᱼᱟ, ᱪᱮᱫᱟᱜ ᱪᱚᱠᱚ ᱩᱥᱩᱞᱮᱫ ᱩᱱᱟᱹᱜ ᱫᱚ, ᱦᱮᱸ ᱵᱟᱝ? ᱪᱚᱞᱚ, ᱴᱷᱤᱠ ᱜᱮᱭᱟ, ᱟᱹᱰᱤ ᱦᱚᱲ ᱟᱫᱷᱲᱟᱣ ᱠᱟᱛᱮ ᱪᱟᱞᱟᱣ ᱦᱩᱭᱩᱜ ᱠᱟᱱᱟ, ᱟᱨ ᱚᱱᱠᱟ ᱫᱚ ᱦᱩᱭᱩᱜ ᱜᱮᱭᱟ᱾ ᱦᱳᱭ, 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 ᱦᱟᱱᱮ ᱦᱟᱸᱰᱮ ᱞᱟᱴᱷᱟ ᱞᱮᱱᱟ ᱥᱮ ᱪᱮᱛᱟᱱ ᱨᱮ, ᱚᱱᱟ ᱠᱷᱟᱹᱛᱤᱨ ᱱᱚᱰᱮ ᱞᱟᱴᱷᱟ ᱞᱮᱱᱟ᱾ ᱟᱨ ᱠᱟᱨᱮᱱᱴ ᱫᱚ ᱵᱟᱹᱱᱩᱜᱼᱟ, ᱛᱮᱦᱮᱧ ᱫᱚ ᱚᱱᱠᱟ ᱵᱚᱱᱫᱚ ᱛᱟᱦᱮᱱᱟ, ᱵᱟᱲᱟᱭᱟᱠᱚ ᱡᱮ ᱤᱞᱮᱠᱴᱨᱤᱠ ᱞᱟᱭᱤᱱ ᱵᱚᱱᱫᱚ᱾ ᱦᱮᱸ, ᱥᱚᱵ ᱵᱚᱱᱫᱚ ᱟᱡᱠᱮ, ᱤᱞᱮᱠᱴᱨᱤᱠ ᱞᱟᱭᱤᱱ ᱛᱷᱟᱠᱵᱮ ᱱᱟ᱾ ᱟᱨ ᱱᱚᱰᱮ ᱞᱟᱦᱟ ᱨᱮᱜᱮ ᱠᱚ ᱞᱟᱹᱭ ᱠᱟᱜ ᱠᱚᱣᱟ, ᱟᱨ ᱱᱤᱱᱟᱹᱜ ᱠᱷᱚᱱᱟᱜ ᱱᱤᱱᱟᱹᱜ ᱴᱟᱭᱤᱢ ᱢᱚᱫᱽᱫᱷᱮ ᱤᱞᱮᱠᱴᱨᱤᱠ ᱞᱟᱭᱤᱱ ᱵᱟᱝ ᱛᱟᱦᱮᱱᱟ᱾ ᱦᱮᱸ, ᱟᱨ ᱥᱚᱸᱜᱮ ᱛᱮ ᱠᱟᱨᱮᱱᱴ ᱚᱯᱷᱤᱥ ᱨᱮᱱ ᱦᱚᱲ ᱦᱚᱸ ᱢᱮᱱᱟᱜ ᱠᱚᱣᱟ, ᱡᱟᱦᱟᱱᱟᱜ ᱠᱚ ᱟᱞᱚ ᱤᱭᱟᱹᱜ ᱢᱟ᱾ ᱟᱨ ᱱᱚᱜᱼᱚ ᱱᱚᱛᱮ ᱢᱤᱫᱴᱟᱝ ᱠᱚ ᱤᱭᱟᱹ ᱠᱟᱫᱮᱭᱟ, ᱜᱚᱜ ᱠᱟᱫᱮᱭᱟ ᱠᱚ, ᱪᱤᱞᱤ ᱠᱟᱱᱟᱭ? ᱦᱮᱸ, ᱟᱨ ᱚᱱᱛᱮ ᱟᱨ ᱱᱚᱣᱟ ᱫᱷᱟᱨᱮ ᱱᱚᱛᱮ ᱟᱹᱰᱤ ᱡᱳᱨ, ᱟᱹᱰᱤ ᱡᱳᱨ ᱦᱚᱲ, ᱟᱹᱰᱤ ᱡᱳᱨ ᱵᱷᱤᱲ᱾ ᱱᱚᱣᱟ ᱫᱷᱟᱨᱮ ᱦᱚᱸ ᱱᱚᱛᱮ ᱰᱨᱳᱱ ᱚᱴᱟᱝ ᱠᱟᱱᱟ, ᱰᱨᱳᱱ ᱠᱚ ᱚᱴᱟᱝ ᱫᱟ, ᱰᱨᱳᱱ᱾ ᱟᱨ ᱰᱨᱳᱱ ᱵᱷᱤᱭᱩ ᱟᱨ ᱱᱚᱛᱮ ᱱᱚᱜᱼᱚᱭ, ᱵᱟᱵᱟᱨᱮ, ᱟᱹᱰᱤ ᱠᱚᱥᱴᱚ ᱛᱮ, ᱟᱹᱰᱤ ᱠᱚᱥᱴᱚ ᱛᱮᱞᱤᱧ ᱩᱰᱩᱠ ᱮᱱᱟ᱾ ᱱᱚᱜᱼᱚᱭ ᱱᱤᱛᱚᱜ ᱵᱟᱡᱟᱜ ᱠᱟᱱᱟ 6ᱴᱟ, 6ᱴᱟ ᱵᱟᱡᱟᱜ ᱠᱟᱱᱟ, 6ᱴᱟ᱾ ᱟᱨ ᱱᱚᱰᱮ ᱠᱚ ᱮᱱᱮᱡ ᱠᱟᱱᱟ᱾ ᱟᱨ ᱱᱩᱠᱩ ᱦᱚᱲ ᱯᱮ ᱧᱮᱞᱮᱫ ᱠᱚᱣᱟ, ᱛᱤᱱᱟᱹᱜ ᱨᱟᱹᱜᱤ, ᱛᱤᱱᱟᱹᱜ ᱡᱳᱨ, ᱛᱤᱱᱟᱹᱜ ᱡᱳᱨ ᱵᱷᱤᱲ ᱠᱟᱱᱟ, ᱦᱮᱸ ᱥᱮ? ᱟᱹᱰᱤ ᱡᱟᱹᱥᱛᱤ ᱵᱷᱤᱲ ᱟᱨ ᱟᱹᱰᱤ ᱨᱟᱹᱜᱤ ᱰᱨᱳᱱ ᱠᱚᱠᱚ ᱚᱴᱟᱝ ᱮᱫᱟ ᱱᱚᱣᱟ ᱠᱚᱨᱮ᱾ ᱱᱩᱠᱩ ᱦᱚᱲ ᱠᱚᱯᱮ ᱧᱮᱞᱮᱫ ᱠᱚᱣᱟ, ᱟᱹᱰᱤ ᱠᱚᱥᱴᱚ ᱛᱮ ᱱᱚᱣᱟ ᱫᱷᱟᱨᱮ ᱞᱤᱧ ᱛᱟᱵ ᱠᱟᱱᱟ᱾ ᱟᱫᱚ ᱟᱹᱞᱤᱧ ᱫᱚ ᱮᱠᱟᱞ ᱦᱟᱱᱟ ᱢᱮᱞᱟ ᱴᱟᱺᱰᱤ ᱞᱤᱧ ᱪᱟᱞᱟᱜᱼᱟ᱾ ᱟᱫᱚ ᱛᱟᱭᱚᱢ ᱥᱮᱫ ᱠᱷᱚᱱᱟᱜ ᱫᱚ ᱟᱫᱚ ᱵᱟᱹᱞᱤᱧ ᱠᱚᱭᱚᱜ ᱮᱫᱟ᱾ ᱟᱨ ᱱᱚᱣᱟ ᱫᱷᱟᱨᱮ ᱦᱚᱲ ᱯᱮ ᱧᱮᱞᱮᱫ ᱠᱚᱣᱟ, ᱟᱹᱰᱤ ᱨᱟᱹᱜᱤ ᱦᱚᱲ, ᱟᱹᱰᱤ ᱡᱟᱹᱥᱛᱤ, ᱟᱹᱰᱤ ᱡᱟᱹᱥᱛᱤ, ᱟᱹᱰᱤ ᱡᱟᱹᱥᱛᱤ ᱦᱚᱲ ᱠᱚ ᱢᱮᱱᱟᱜ ᱠᱚᱜᱮᱭᱟ, ᱵᱟᱹᱞᱤᱧ ᱢᱩᱪᱟᱹᱫ ᱫᱟᱲᱮᱭᱟᱠᱚ ᱠᱟᱱᱟ, ᱦᱮᱸ ᱥᱮ᱾ ᱟᱨ ᱨᱟᱥᱛᱟ ᱨᱮᱠᱚ ᱠᱞᱤᱭᱟᱨ ᱟᱠᱟᱫᱟ, ᱨᱟᱥᱛᱟ ᱦᱟᱱᱟ ᱫᱷᱟᱨᱮ ᱛᱮ ᱱᱚᱣᱟ ᱫᱷᱟᱨᱮ ᱛᱮᱠᱚ ᱫᱚᱦᱚ ᱠᱟᱜ ᱠᱚᱣᱟ, ᱠᱟᱨᱚᱱ ᱦᱤᱡᱩᱜ ᱥᱮᱱᱚᱜ ᱦᱚᱲ ᱨᱟᱥᱛᱟ ᱵᱟᱠᱚ ᱧᱟᱢ ᱮᱫᱟ, ᱚᱱᱟ ᱠᱷᱟᱹᱛᱤᱨ ᱛᱮ᱾ ᱦᱮᱸ, ᱵᱟᱝ ᱠᱚ ᱛᱤᱸᱜᱩ ᱦᱚᱪᱚ ᱟᱠᱚ ᱠᱟᱱᱟ ᱡᱮ ᱦᱟᱱᱟ ᱫᱷᱟᱨᱮ ᱛᱮ ᱱᱚᱣᱟ ᱫᱷᱟᱨᱮ ᱛᱮ ᱛᱤᱸᱜᱩᱱ ᱯᱮ, ᱱᱚᱣᱟ ᱫᱷᱟᱨᱮ ᱢᱮᱱᱟᱜ ᱠᱚᱣᱟ, ᱱᱚᱣᱟ ᱫᱷᱟᱨᱮ ᱢᱮᱱᱟᱜ ᱠᱚᱣᱟ, ᱵᱟᱱᱟᱨ ᱫᱷᱟᱨᱮ ᱛᱮᱜᱮ, ᱤᱱᱟᱹᱠᱷᱟᱱ ᱨᱟᱥᱛᱟ ᱠᱞᱤᱭᱟᱨ ᱛᱟᱦᱮᱱᱟ᱾ ᱟᱨ ᱱᱚᱰᱮ ᱢᱤᱫᱴᱟᱝ ᱟᱥᱨᱚᱢ ᱢᱮᱱᱟᱜᱼᱟ, ᱢᱚᱱᱮ ᱦᱚᱭ ᱱᱮᱸᱰᱮ ᱦᱟᱹᱨᱤᱡ ᱥᱮ ᱦᱟᱱᱟ ᱞᱟᱦᱟ ᱥᱮᱫ ᱦᱟᱹᱨᱤᱡ ᱪᱟᱞᱟᱜᱼᱟ, ᱟᱨ ᱵᱟᱹᱧ ᱵᱟᱲᱟᱭᱟ᱾ ᱚᱱᱟ ᱫᱚ ᱱᱚᱣᱟ ᱮᱞᱟᱠᱟ ᱨᱮᱱ ᱦᱚᱲ ᱜᱮᱠᱚ ᱞᱟᱹᱭ ᱫᱟᱲᱮᱭᱟᱜᱼᱟ ᱛᱤᱱᱟᱹᱜ ᱡᱷᱟᱹᱞ ᱠᱚ ᱤᱫᱤᱭᱟ, ᱦᱮᱸ ᱥᱮ᱾ ᱛᱚ ᱟᱹᱰᱤ ᱡᱟᱹᱥᱛᱤ ᱵᱷᱤᱲ, ᱟᱹᱰᱤ ᱡᱟᱹᱥᱛᱤ, ᱟᱹᱰᱤ ᱠᱚᱥᱴᱚ ᱛᱮᱞᱤᱧ ᱛᱟᱵ ᱮᱱᱟ ᱚᱸᱰᱮ᱾ ᱟᱨ ᱱᱚᱜᱼᱚᱭ ᱟᱹᱞᱤᱧ ᱛᱚᱵᱮ ᱱᱚᱰᱮ ᱫᱚ ᱨᱚᱛᱷ ᱧᱮᱞ ᱞᱟᱹᱜᱤᱫ, ᱵᱟᱭᱟ? ᱞᱟᱹᱭᱫᱟᱹᱧ, ᱨᱚᱛᱷ ᱧᱮᱞ ᱞᱟᱹᱜᱤᱫ ᱵᱮᱥᱤ ᱥᱟᱱᱛᱟᱲ ᱵᱟᱹᱱᱩᱜ ᱠᱚᱣᱟ, ᱞᱟᱹᱭ ᱢᱮ᱾ ᱩᱱᱟᱹᱜ ᱥᱟᱱᱛᱟᱲ ᱫᱚ ᱵᱟᱹᱱᱩᱜ ᱠᱚᱣᱟ᱾ ᱟᱨ ᱠᱤᱱᱛᱩ ᱟᱞᱮ ᱨᱟᱱᱤᱵᱟᱸᱫᱷ, ᱢᱚᱱᱮ ᱦᱚᱭ, ᱤᱧ ᱵᱟᱹᱧ ᱪᱟᱞᱟᱣ ᱟᱠᱟᱱ ᱨᱮᱦᱚᱸᱧ ᱞᱟᱹᱭᱫᱟ, ᱡᱮᱦᱮᱛᱩ ᱡᱮ ᱦᱤᱥᱟᱹᱵ ᱦᱚᱲ ᱠᱚ ᱪᱟᱞᱟᱜᱼᱟ ᱟᱞᱮ ᱚᱱᱟ ᱮᱞᱟᱠᱟ ᱠᱷᱚᱱᱟᱜ, ᱠᱤᱱᱛᱩ ᱨᱟᱱᱤᱵᱟᱸᱫᱷ ᱨᱮᱫᱚ ᱵᱮᱥᱤ ᱥᱟᱱᱛᱟᱲ ᱠᱚ ᱪᱟᱞᱟᱜᱼᱟ᱾ ᱦᱮᱸ, ᱨᱟᱱᱤᱵᱟᱸᱫᱷ ᱨᱮ ᱡᱟᱦᱟᱸ ᱨᱚᱛᱷ ᱦᱩᱭᱩᱜᱼᱟ ᱵᱟᱝ, ᱮᱠᱵᱟᱨᱮ ᱟᱹᱰᱤ ᱡᱟᱹᱥᱛᱤ, ᱟᱹᱰᱤ ᱡᱟᱹᱥᱛᱤ᱾ ᱦᱮᱸ, ᱟᱹᱰᱤ ᱡᱟᱹᱥᱛᱤ ᱦᱚᱲ ᱠᱚ ᱪᱟᱞᱟᱜᱼᱟ᱾ ᱟᱨ ᱥᱟᱱᱛᱟᱲ ᱜᱮ ᱢᱚᱱᱮ ᱦᱚᱭ ᱵᱮᱥᱤ ᱠᱚ ᱧᱟᱢᱚᱜᱼᱟ᱾ ᱦᱮᱸ, ᱟᱨ ᱱᱚᱰᱮ ᱱᱩᱠᱩ ᱟᱞᱮ ᱨᱮᱱ ᱨᱤᱯᱳᱨᱴᱟᱨ ᱵᱚᱭᱦᱟ ᱛᱟᱠᱚ ᱢᱮᱱᱟᱜ ᱠᱚᱣᱟ᱾ ᱱᱚᱛᱮ ᱨᱤᱯᱳᱨᱴᱤᱝ ᱦᱚᱭᱛᱳ ᱚᱠᱟᱨᱮ ᱪᱮᱫ ᱞᱮᱠᱟ ᱠᱚ ᱦᱚᱲ ᱠᱟᱱᱟ᱾ ᱚᱸᱰᱮ ᱫᱚ ᱦᱚᱱᱩᱢᱟᱱ ᱢᱚᱱᱫᱤᱨ ᱠᱟᱱᱟ ᱱᱚᱣᱟᱴᱟᱜ ᱫᱚ᱾ ᱦᱮᱸ, ᱵᱚᱞᱚᱨᱟᱢᱯᱩᱨ ᱨᱮᱱ ᱵᱚᱭᱦᱟ ᱛᱟᱠᱚ ᱫᱚᱯᱮ ᱵᱩᱡᱽ ᱫᱟᱲᱮᱭᱟᱜᱼᱟ ᱚᱠᱟ ᱴᱷᱮᱱ ᱞᱤᱧ ᱦᱮᱡ ᱠᱟᱱᱟ᱾ ᱟᱨ ᱱᱚᱛᱮ ᱦᱚᱲ ᱠᱚᱣᱟᱜ ᱵᱷᱤᱲ, ᱯᱨᱚᱪᱚᱱᱰᱚ ᱵᱷᱤᱲ, ᱟᱹᱰᱤ ᱚᱥᱚᱝᱠᱷᱚ᱾ ᱦᱮᱸ, ᱟᱨ ᱟᱹᱞᱤᱧ ᱦᱚᱸᱞᱤᱧ ᱛᱟᱲᱟᱢ ᱠᱟᱫᱟ᱾ ᱱᱤᱛᱚᱜ ᱫᱚ ᱨᱟᱥᱛᱟ ᱠᱟᱹᱴᱤᱡ ᱟᱹᱰᱤ ᱯᱷᱟᱸᱠᱟ ᱜᱮᱭᱟ, ᱟᱨ ᱵᱟᱠᱷᱟᱱ ᱵᱷᱤᱲ ᱨᱮ ᱥᱟᱦᱮᱫ ᱠᱚ ᱵᱟᱹᱞᱤᱧ ᱧᱟᱢᱮᱫ ᱛᱟᱦᱮᱱᱟ᱾ ᱡᱟᱦᱟᱸ ᱞᱮᱠᱟ ᱠᱟᱛᱮ ᱞᱤᱧ ᱛᱟᱵ ᱠᱟᱱᱟ᱾ ᱟᱨ ᱱᱚᱜᱼᱚᱭ ᱟᱹᱞᱤᱧ ᱥᱟᱞᱟᱜ ᱱᱩᱠᱩ ᱟᱨᱚ ᱠᱚ ᱛᱟᱲᱟᱢ ᱠᱟᱫᱟ, ᱟᱹᱰᱤ ᱩᱛᱟᱹᱨ ᱢᱮᱱᱟᱜ ᱠᱚᱣᱟ᱾ ᱟᱨᱚ ᱞᱟᱦᱟ ᱥᱮᱫ ᱦᱚᱸ ᱦᱤᱡᱩᱜ ᱠᱟᱱᱟ ᱠᱚ᱾ ᱦᱟᱱᱮ ᱱᱚᱛᱮ ᱫᱚ ᱢᱮᱞᱟ ᱦᱩᱭᱩᱜ ᱠᱟᱱᱟ ᱚᱸᱰᱮ ᱫᱚ᱾ ᱦᱟᱱᱮ ᱦᱟᱱᱟ ᱞᱟᱦᱟ ᱥᱮᱫ ᱡᱟᱦᱟᱸ ᱢᱮᱞᱟ ᱦᱩᱭᱩᱜ ᱠᱟᱱ, ᱚᱱᱛᱮ ᱫᱚ ᱟᱹᱰᱤ ᱵᱷᱤᱲ ᱟᱨᱚ ᱟᱹᱰᱤ ᱨᱟᱹᱜᱤ᱾ ᱦᱮᱸ, ᱟᱫᱚ ᱢᱚᱱᱮ ᱦᱚᱭ ᱢᱮᱞᱟ ᱥᱮᱫ ᱫᱚ ᱥᱟᱱᱛᱟᱲ ᱢᱮᱱᱟᱜ ᱠᱚᱣᱟ ᱥᱮ ᱪᱮᱫ? ᱦᱮᱸ, ᱠᱤᱱᱛᱩ ᱱᱚᱰᱮ ᱦᱚᱭᱛᱳ ᱨᱚᱛᱷ ᱴᱟᱺᱰᱤ ᱨᱮᱫᱚ ᱥᱟᱱᱛᱟᱲ ᱫᱚ ᱠᱷᱩᱵ ᱠᱚᱢ᱾ ᱵᱟᱝ, ᱢᱚᱱᱮ ᱦᱩᱭᱱᱟ᱾ ᱟᱹᱞᱤᱧᱟᱜ ᱦᱤᱥᱟᱹᱵ ᱛᱮᱠᱚ ᱞᱟᱹᱭ ᱠᱮᱫᱟ, ᱦᱮᱸ ᱥᱮ? ᱵᱟᱹᱱᱩᱜ ᱞᱮᱠᱟ ᱜᱮ᱾ ᱦᱮᱸ, ᱟᱫᱚ ᱟᱹᱞᱤᱧ ᱦᱚᱸ ᱵᱟᱹᱞᱤᱧ ᱛᱤᱸᱜᱩ ᱟᱠᱟᱱᱟ, ᱟᱹᱞᱤᱧ ᱫᱚᱞᱤᱧ ᱛᱟᱵ ᱦᱮᱡ ᱮᱱᱟ, ᱠᱟᱨᱚᱱ ᱵᱟᱥ ᱥᱴᱮᱱᱰ ᱨᱮᱞᱤᱧ ᱟᱬᱜᱚ ᱞᱮᱱᱟ, ᱚᱱᱟ ᱠᱷᱟᱹᱛᱤᱨ ᱛᱮ᱾ ᱦᱚᱭᱛᱳ ᱵᱟᱹᱞᱤᱧ ᱵᱚᱞᱚ ᱠᱚᱜᱼᱟ ᱱᱚᱛᱮ ᱫᱚ, ᱟᱫᱚᱞᱤᱧ ᱵᱚᱞᱚᱭᱮᱱᱟ, ᱠᱟᱨᱚᱱ ᱵᱟᱥ ᱥᱴᱮᱱᱰ ᱥᱮᱫ ᱞᱮᱠᱟᱛᱮ ᱥᱚᱡᱷᱮ ᱱᱚᱝᱠᱟᱛᱮ ᱨᱟᱥᱛᱟ ᱩᱰᱩᱠ ᱠᱟᱱᱟ ᱦᱟᱸᱰᱮ᱾ ᱟᱫᱚ ᱚᱱᱟ ᱦᱚᱛᱮᱡ ᱛᱮ ᱢᱮᱞᱟ ᱴᱟᱺᱰᱤ ᱛᱟᱞᱟ ᱛᱟᱞᱟ ᱛᱮᱞᱤᱧ ᱛᱟᱵ ᱮᱱᱟ᱾ ᱦᱮᱸ, ᱟᱨ ᱦᱟᱸᱰᱮ ᱞᱟᱭᱤᱴ ᱡᱩᱞᱩᱜ ᱠᱟᱱ ᱦᱟᱱᱮ ᱦᱟᱸᱰᱮ, ᱚᱸᱰᱮ ᱜᱮ ᱢᱮᱞᱟ ᱫᱚ ᱦᱩᱭᱩᱜ ᱠᱟᱱᱟ᱾ ᱦᱳᱭ ᱥᱮ? ᱛᱚ ᱵᱷᱤᱰᱤᱭᱳ ᱫᱚᱢᱮ ᱢᱟᱨᱟᱝᱚᱜ ᱠᱟᱱᱟ, ᱦᱮᱸ ᱥᱮ? ᱟᱨ ᱱᱚᱸᱰᱮ ᱠᱷᱚᱱᱟᱜ ᱦᱟᱸᱜ ᱠᱷᱟᱱ ᱯᱚᱨᱮ ᱟᱨ ᱢᱤᱫᱴᱟᱝ ᱵᱷᱤᱰᱤᱭᱳ ᱵᱮᱱᱟᱜᱼᱟ᱾ ᱱᱚᱣᱟ ᱡᱮᱢᱚᱱ 18 ᱢᱤᱱᱤᱴ ᱦᱩᱭᱩᱜ ᱞᱟᱹᱜᱤᱫᱚᱜ ᱠᱟᱱᱟ, 18 ᱢᱤᱱᱤᱴ ᱦᱩᱭᱩᱜ ᱠᱟᱱᱟ᱾ ᱱᱚᱣᱟ ᱯᱚᱨᱮ ᱦᱟᱸᱜ ᱟᱨ ᱢᱤᱫᱴᱟᱝ ᱯᱮ ᱧᱟᱢᱟ, ᱴᱷᱤᱠ ᱟᱪᱷᱮ? ᱟᱨ ᱱᱚᱣᱟᱴᱟᱜ ᱧᱮᱞ ᱥᱟᱹᱛ ᱠᱟᱛᱮ ᱟᱨ ᱯᱚᱨᱮ ᱨᱮᱱᱟᱜ ᱦᱟᱸᱜ ᱠᱷᱟᱱ ᱧᱮᱞ ᱯᱮ, ᱯᱟᱨᱴ 2 ᱢᱮᱱᱛᱮ ᱦᱚᱭᱛᱳ ᱚᱞ ᱛᱟᱦᱮᱱᱟ ᱥᱮ ᱵᱟᱝ ᱛᱟᱦᱮᱱᱟ, ᱧᱮᱞ ᱯᱮ ᱦᱟᱸᱜ ᱠᱷᱟᱱ ᱵᱚᱞᱚᱨᱟᱢᱯᱩᱨ ᱨᱚᱛᱷ ᱢᱮᱞᱟ ᱢᱮᱱᱛᱮ ᱚᱞ ᱛᱟᱦᱮᱱᱟ 2025, ᱦᱮᱸ ᱥᱮ? ᱟᱨ ᱚᱱᱟ ᱧᱮᱞ ᱛᱟᱵᱚᱱ ᱯᱮ, 1 2 ᱵᱟᱨᱭᱟ ᱛᱟᱦᱮᱱᱟ᱾ ᱟᱨ ᱱᱩᱭ ᱢᱤᱫᱴᱟᱝ ᱪᱤᱞᱤ ᱠᱚ ᱟᱹᱜᱩᱭ ᱠᱟᱱᱟ ᱵᱟᱹᱧ ᱵᱟᱲᱟᱭᱟ᱾ ᱦᱚᱱᱩᱢᱟᱱ, ᱦᱚᱱᱩᱢᱟᱱ᱾ ᱦᱮᱸ, ᱡᱟ ᱠᱚ ᱛᱷᱟᱨ ᱛᱷᱟᱨᱟᱣ ᱦᱚᱪᱚᱭ ᱠᱟᱱᱟ᱾ ᱦᱮᱸ, ᱦᱚᱱᱩᱢᱟᱱ ᱠᱚ ᱟᱹᱜᱩᱭ ᱠᱟᱱᱟ᱾ ᱛᱚ ᱴᱷᱤᱠ ᱜᱮᱭᱟ, ᱚᱱᱠᱟ ᱜᱮ ᱥᱟᱱᱟᱢ ᱠᱚ, ᱟᱨ ᱱᱤᱭᱟᱹ ᱴᱟᱜ ᱨᱮᱫᱚ ᱱᱚᱝᱠᱟ ᱜᱮ, ᱦᱮᱸ ᱥᱮ?